ᱡᱚᱦᱟᱨ ᱜᱮ᱾ ᱩᱥᱩᱞ ᱯᱤᱸᱰᱟᱹ ᱨᱮ ᱫᱩᱲᱩᱵ ᱟᱠᱟᱱ ᱢᱟᱹᱱ ᱢᱟᱹᱪᱤ ᱨᱮ ᱢᱟᱹᱱᱟᱱ ᱱᱮᱣᱛᱟ ᱯᱮᱲᱟ ᱠᱚ, ᱢᱟᱨᱟᱝ ᱯᱮᱲᱟ ᱠᱚ, ᱟᱨ ᱚᱱᱟ ᱥᱟᱶᱛᱮ ᱱᱚᱰᱮ ᱥᱮᱴᱮᱨ ᱟᱠᱟᱱ ᱥᱩᱨ ᱥᱟᱺᱜᱤᱧ ᱠᱷᱚᱱ ᱚᱱᱚᱞᱤᱭᱟᱹ, ᱚᱱᱚᱲᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱥᱟᱱᱟᱢ ᱠᱚᱜᱮ ᱢᱟᱨᱟᱝ ᱠᱚᱴᱷᱮᱱ ᱫᱚ ᱤᱧᱟᱹᱜ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱴᱷᱮᱱ ᱫᱚ ᱤᱧᱟᱹᱜ ᱚᱱᱛᱚᱨ ᱜᱟᱹᱦᱤᱨ ᱠᱷᱚᱱᱟᱜ ᱪᱚᱜ ᱪᱮᱨᱮᱡ ᱥᱚᱦᱟᱨ ᱢᱮᱱᱟᱜᱼᱟ᱾ ᱡᱟᱦᱟᱸ ᱥᱤᱨᱯᱟᱹ ᱜᱮ ᱧᱟᱢ ᱞᱮᱠᱷᱟᱱ ᱨᱟᱹᱥᱠᱟᱹ ᱫᱚ ᱵᱩᱡᱷᱟᱹᱜ ᱜᱮᱭᱟ᱾ ᱤᱧ ᱦᱚᱸ ᱠᱩᱥᱤ ᱨᱟᱹᱥᱠᱟᱹ ᱛᱮ ᱪᱟᱯᱮ ᱟᱠᱟᱱ ᱞᱮᱠᱟᱜᱤᱧ ᱵᱩᱡᱷᱟᱹᱣᱮᱫᱼᱟ᱾ ᱟᱨ ᱱᱚᱣᱟ ᱜᱤᱧ ᱢᱮᱱᱟ, ᱢᱤᱫᱴᱟᱝ ᱥᱤᱨᱯᱟᱹ ᱧᱟᱢ ᱞᱮᱠᱷᱟᱱ ᱪᱮᱫ ᱞᱮᱠᱟ ᱨᱟᱹᱥᱠᱟᱹ ᱵᱩᱡᱷᱟᱹᱜᱼᱟ, ᱚᱱᱟ ᱥᱟᱶ ᱥᱟᱶᱛᱮ ᱟᱹᱰᱤ ᱦᱟᱢᱟᱞ ᱵᱷᱟᱹᱨᱭᱟᱹ ᱨᱮᱱᱟᱜ ᱜᱚᱜ ᱵᱷᱟᱹᱨᱭᱟᱹ ᱦᱚᱸ ᱞᱟᱜᱮᱜᱼᱟ᱾ ᱛᱟᱲᱟᱢ ᱰᱟᱦᱟᱨ ᱨᱮ ᱟᱹᱰᱤ ᱟᱭᱢᱟ ᱞᱮᱠᱟᱱ ᱟᱺᱜᱤᱵᱷᱟᱨ, ᱟᱱᱟᱴ ᱮᱴᱠᱮᱴᱚᱬᱮ ᱠᱚ ᱥᱟᱢᱟᱝ ᱫᱟᱯᱨᱟᱢ ᱦᱩᱭᱩᱜᱼᱟ᱾ ᱤᱧᱟᱹᱜ ᱢᱮᱱ ᱫᱚ ᱱᱤᱭᱟᱹ ᱜᱮ, ᱥᱟᱶᱦᱮᱫ ᱵᱟᱜᱟᱱ ᱨᱮ ᱟᱵᱚ ᱛᱤᱨᱞᱟᱹ ᱚᱱᱚᱞᱤᱭᱟᱹ ᱫᱚ ᱟᱹᱰᱤ ᱜᱮᱵᱚᱱ ᱠᱚᱢ ᱜᱮᱭᱟ᱾ ᱵᱟᱵᱟ ᱦᱚᱲ ᱠᱚ ᱛᱤᱱᱟᱹᱜ ᱠᱚ ᱥᱟᱸᱜᱮᱭᱟ ᱥᱮ ᱛᱤᱱᱟᱹᱜ ᱢᱟᱲᱟᱝ ᱥᱮᱫ ᱯᱟᱹᱣᱲᱤ ᱠᱚ ᱞᱟᱦᱟ ᱟᱠᱟᱫᱟ, ᱟᱵᱚ ᱛᱤᱨᱞᱟᱹ ᱥᱮ ᱟᱭᱳ ᱦᱚᱲ ᱠᱚᱫᱚ ᱟᱹᱰᱤ ᱛᱟᱭᱚᱢ ᱨᱮ ᱢᱮᱱᱟᱜ ᱟᱠᱟᱫ ᱵᱚᱱᱟ᱾ ᱚᱱᱟᱛᱮ ᱥᱟᱱᱟᱢ ᱛᱤᱨᱞᱟᱹ ᱠᱚᱴᱷᱮᱱ, ᱟᱭᱳ ᱠᱚᱴᱷᱮᱱ, ᱢᱟᱹᱭ ᱠᱚᱴᱷᱮᱱ, ᱵᱤᱴᱤ ᱠᱚᱴᱷᱮᱱ, ᱥᱟᱱᱟᱢ ᱠᱚᱴᱷᱮᱱ ᱱᱚᱣᱟ ᱟᱨᱫᱟᱥ ᱜᱤᱧ ᱫᱚᱦᱚᱭᱟ, ᱫᱮᱞᱟ ᱟᱯᱮ ᱦᱚᱸ ᱞᱟᱦᱟᱜ ᱛᱟᱵᱚᱱ ᱯᱮ, ᱱᱚᱱᱚᱞ ᱞᱟᱪᱷᱟ ᱥᱟᱵ ᱛᱟᱵᱚᱱ ᱯᱮ᱾ ᱢᱚᱱᱮᱨᱮ ᱟᱹᱭᱠᱟᱹᱜ ᱠᱟᱱ ᱥᱮ ᱜᱩᱨᱞᱟᱹᱜ ᱠᱟᱱ ᱠᱟᱛᱷᱟ ᱠᱚᱜᱮ, ᱟᱹᱱᱟᱹᱭᱠᱟᱹᱣ ᱠᱚᱜᱮ ᱥᱟᱱᱟᱢ ᱠᱚᱛᱮ ᱵᱚᱱ ᱜᱩᱛᱤ ᱜᱟᱞᱟᱝᱟ᱾ ᱪᱮᱫᱟᱜ ᱥᱮ ᱟᱭᱳ ᱦᱚᱲᱟᱜ ᱡᱟᱦᱟᱸ ᱦᱟᱥᱚ ᱡᱟᱞᱟ, ᱨᱟᱜ ᱨᱚᱫᱷᱚᱱ, ᱢᱚᱢᱚᱨ ᱦᱟᱞᱟᱝ, ᱚᱱᱟ ᱠᱚᱫᱚ ᱮᱴᱟᱜ ᱡᱟᱦᱟᱸᱭ ᱚᱞ ᱠᱟᱛᱮ ᱛᱤᱱᱟᱹᱜ ᱥᱩᱜᱩᱲ ᱥᱚᱡᱷᱮ ᱥᱟᱺᱦᱤᱡ ᱮ ᱯᱟᱥᱱᱟᱣ ᱫᱟᱲᱮᱭᱟᱜᱼᱟ ᱥᱮ ᱵᱟᱝ, ᱟᱯᱱᱟᱨᱟᱜ ᱫᱩᱠ ᱦᱟᱨᱠᱮᱛ ᱨᱮᱱᱟᱜ ᱠᱟᱛᱷᱟ, ᱟᱯᱱᱟᱨᱟᱜ ᱟᱹᱱᱟᱹᱭᱠᱟᱹᱣ ᱨᱮᱱᱟᱜ ᱠᱟᱛᱷᱟ, ᱟᱯᱱᱟᱨᱟᱜ ᱢᱚᱱᱮᱨᱮ ᱜᱩᱨᱞᱟᱹᱜ ᱠᱟᱱ ᱠᱟᱛᱷᱟ ᱠᱚᱫᱚ ᱟᱯᱱᱟᱨᱟᱜ ᱛᱤᱛᱮ ᱛᱤᱱᱟᱹᱜ ᱢᱚᱡᱽ, ᱛᱤᱱᱟᱹᱜ ᱱᱟᱯᱟᱭ, ᱛᱤᱱᱟᱹᱜ ᱪᱚᱨᱚᱠ, ᱛᱤᱱᱟᱹᱜ ᱪᱮᱦᱨᱟ ᱜᱚᱲᱦᱚᱱᱚᱜᱼᱟ, ᱜᱟᱞᱟᱱᱚᱜᱼᱟ, ᱚᱱᱟ ᱫᱚ ᱡᱟᱹᱱᱤᱡ ᱮᱴᱟᱜ ᱡᱟᱦᱟᱸᱭ ᱫᱚ ᱵᱟᱠᱚ ᱫᱟᱲᱮᱭᱟᱜᱼᱟ᱾ ᱚᱱᱟᱛᱮ ᱥᱟᱱᱟᱢ ᱠᱚᱴᱷᱮᱱ ᱜᱮ ᱱᱮᱦᱚᱨ, ᱫᱮᱞᱟ ᱢᱟᱹᱭ ᱠᱚ, ᱵᱤᱴᱤ ᱠᱚ, ᱟᱵᱚ ᱦᱚᱸ ᱞᱟᱦᱟ ᱦᱤᱡᱩᱜ ᱛᱟᱵᱚᱱ ᱯᱮ ᱟᱨ ᱱᱟᱯᱟᱭ ᱱᱟᱯᱟᱭ ᱥᱚᱨᱮᱥ ᱜᱟᱞᱟᱝ ᱵᱚᱱ ᱥᱤᱨᱡᱚᱱ᱾ ᱥᱤᱨᱡᱚᱱᱟ, ᱥᱟᱶᱦᱮᱫ ᱵᱚᱱ ᱥᱤᱨᱡᱚᱱᱟ ᱟᱨ ᱟᱵᱚᱣᱟᱜ ᱥᱟᱱᱛᱟᱲᱤ ᱥᱟᱶᱦᱮᱫ ᱫᱷᱟᱹᱨᱛᱤ ᱨᱮᱱᱟᱜ ᱥᱚᱨᱮᱥ ᱠᱷᱚᱱ ᱥᱚᱨᱮᱥ ᱴᱷᱟᱶ ᱨᱮᱵᱚᱱ ᱤᱫᱤ ᱥᱮᱴᱮᱨ ᱟᱠᱟᱫᱟ᱾ ᱢᱟ ᱥᱟᱱᱟᱢ ᱠᱚ ᱡᱚᱦᱟᱨ᱾ ᱟᱹᱰᱤ ᱥᱟᱨᱦᱟᱣ ᱢᱟᱱᱚᱛᱤᱭᱟᱹ ᱥᱩᱪᱤᱛᱨᱟ ᱦᱟᱸᱥᱫᱟ᱾ ᱩᱱᱤ ᱟᱹᱰᱤ ᱢᱚᱡᱽ ᱠᱟᱛᱷᱟ, ᱟᱵᱚ ᱛᱤᱨᱞᱟᱹ ᱠᱚ ᱟᱦ୍ᱵᱟᱱ ᱨᱮᱱᱟᱜ ᱠᱟᱛᱷᱟ ᱢᱮᱱ ᱠᱮᱫ ᱛᱟᱵᱚᱱ ᱛᱮ ᱤᱧ ᱟᱹᱰᱤ ᱟᱹᱰᱤ ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭ ᱠᱟᱱ ᱛᱟᱵᱚᱱᱟ᱾ ᱱᱤᱛ ᱫᱚ ᱟᱵᱚ ᱵᱚᱱ